ᱞᱩᱜᱽᱲᱤ ᱠᱚᱢ ᱥᱟᱯᱷᱟᱭᱟ, ᱚᱠᱟ ᱵᱚᱱ ᱪᱟᱞᱟᱜᱼᱟ? ᱦᱮᱸ ᱢᱟᱹᱭ, ᱵᱟᱢ ᱵᱟᱲᱟᱭᱟ ᱥᱮ ᱜᱟᱯᱟ ᱫᱚ ᱨᱟᱠᱷᱤ ᱠᱟᱱ ᱫᱚ, ᱢᱟᱢᱚ ᱚᱲᱟᱜ ᱵᱚᱱ ᱪᱟᱞᱟᱜᱼᱟ᱾ ᱦᱮᱸ ᱛᱚ, ᱵᱟᱹᱵᱩ ᱛᱟᱠᱚ, ᱫᱟᱫᱟ ᱛᱟᱠᱚ ᱡᱚᱛᱚ ᱦᱚᱲ ᱨᱟᱠᱷᱤ ᱦᱚᱨᱚᱜ ᱠᱚᱣᱟᱹᱧ᱾ ᱦᱮᱸ ᱛᱚ ᱴᱤ᱾ ᱛᱮᱦᱮᱧ ᱫᱚ ᱟᱹᱰᱤ ᱜᱟᱱᱤᱧ ᱜᱷᱟᱹᱲᱤᱠ ᱮᱱᱟ, ᱵᱤᱴᱤ ᱛᱤᱠᱤᱱ ᱯᱟᱞᱮ ᱠᱤᱱ ᱡᱟᱹᱯᱤᱫ ᱠᱮᱜᱼᱟ᱾ ᱵᱤᱴᱤ ᱟᱭᱳ, ᱡᱟᱹᱯᱤᱫ ᱠᱮᱜᱼᱟ ᱵᱤᱱ ᱥᱮ? ᱚᱰᱚᱠᱚᱜ ᱢᱮᱥᱮ ᱫᱮᱞᱟ᱾ ᱦᱮᱸ ᱜᱳ, ᱥᱮᱱᱚᱜ ᱠᱟᱹᱱᱟᱹᱧ᱾ ᱮ ᱴᱤ, ᱞᱩᱜᱽᱲᱤ ᱠᱚ ᱥᱟᱢᱵᱟ ᱦᱟᱛᱟᱲ ᱢᱮ ᱱᱟᱦᱟᱜ, ᱤᱧ ᱟᱢ ᱵᱟᱵᱟ ᱜᱮ ᱫᱟᱠᱟ ᱞᱩ ᱠᱟᱛᱮᱧ ᱦᱤᱡᱩᱜ ᱠᱟᱱᱟ᱾ ᱦᱮᱸ ᱜᱳ, ᱛᱮᱦᱮᱧ ᱫᱚᱢᱮᱢ ᱜᱷᱟᱹᱲᱤᱠ ᱮᱱᱟ᱾ ᱦᱮᱸ ᱜᱳ, ᱠᱟᱹᱢᱤ ᱠᱚ ᱟᱹᱰᱤ ᱜᱟᱱ ᱛᱟᱦᱮᱸ ᱞᱮᱱᱟ, ᱚᱱᱟᱛᱮ ᱠᱟᱹᱴᱤᱡ ᱤᱧ ᱜᱷᱟᱹᱲᱤᱠ ᱧᱚᱜ ᱮᱱ ᱜᱮᱭᱟ᱾ ᱢᱟ ᱟᱹᱨᱩᱵᱚᱜ ᱢᱮ ᱛᱚᱵᱮ, ᱫᱮᱞᱟ ᱫᱟᱠᱟᱧ ᱞᱩ ᱟᱢᱟ᱾ ᱦᱮᱸ ᱛᱚ ᱪᱚᱞᱚ ᱜᱳ, ᱫᱟᱠᱟ ᱠᱚ ᱞᱩ ᱦᱟᱛᱟᱲ ᱢᱮ, ᱤᱧ ᱟᱹᱨᱩᱵ ᱠᱟᱛᱮᱧ ᱥᱮᱱᱚᱜ ᱠᱟᱱᱟ᱾ ᱦᱮᱸ ᱜᱳ, ᱜᱟᱯᱟ ᱪᱷᱩᱴᱤᱢ ᱦᱟᱛᱟᱣ ᱟᱠᱟᱫ ᱥᱮ ᱵᱟᱝ? ᱪᱮᱫᱟᱜ ᱜᱳ, ᱪᱤᱠᱟᱹᱭᱮᱱ ᱛᱮ? ᱜᱟᱯᱟ ᱢᱟ ᱜᱳ ᱨᱟᱠᱷᱤ ᱯᱚᱨᱚᱵᱽ ᱠᱟᱱᱟ, ᱵᱤᱴᱤ ᱛᱟᱹᱞᱤᱧ ᱞᱤᱧ ᱢᱮᱱᱮᱫ ᱛᱟᱦᱮᱱᱟ ᱟᱡ ᱢᱟᱢᱚ ᱚᱲᱟᱜ ᱵᱚᱱ ᱥᱮᱱᱚᱜᱼᱟ᱾ ᱟᱹᱰᱤ ᱫᱤᱱ ᱦᱩᱭᱱᱟ ᱵᱟᱵᱚᱱ ᱪᱟᱞᱟᱣ ᱟᱠᱟᱱᱟ᱾ ᱦᱤᱲᱤᱧ ᱠᱮᱜ ᱟᱢ ᱥᱮ ᱜᱳ, ᱦᱚᱧᱦᱟᱨᱤᱧ ᱤᱧ ᱠᱮ ᱪᱮᱫ ᱠᱚ ᱢᱮᱛᱟ ᱦᱟᱫᱤᱧ ᱛᱟᱦᱮᱱᱟᱭ? ᱵᱟᱵᱟ, ᱦᱚᱯᱚᱱ ᱮᱨᱟᱢ ᱫᱚᱭ ᱚᱠᱟᱭᱮᱱᱟ? ᱤᱫᱤ ᱞᱤᱧ ᱦᱮᱡ ᱟᱠᱟᱱᱟ᱾ ᱡᱟᱶᱟᱭ, ᱟᱹᱵᱤᱱ ᱛᱮᱦᱮᱧ ᱧᱩ ᱠᱟᱛᱮ ᱵᱤᱱ ᱦᱮᱡ ᱟᱠᱟᱱᱟ? ᱤᱨᱤᱞᱤᱧ ᱠᱚᱲᱟ ᱛᱮ ᱠᱟᱹᱴᱤᱡ ᱠᱚ ᱠᱷᱟᱣᱟ ᱠᱮᱫ ᱞᱤᱧᱟ᱾ ᱡᱟᱶᱟᱭ, ᱟᱹᱞᱤᱧᱟᱜ ᱢᱤᱫᱴᱟᱝ ᱠᱟᱛᱷᱟ ᱞᱩᱛᱩᱨ ᱨᱮ ᱨᱮᱰᱮᱫ ᱠᱟᱛᱮ ᱫᱚᱦᱚ ᱠᱟᱜ ᱵᱤᱱ᱾ ᱟᱞᱮ ᱚᱲᱟᱜ ᱱᱚᱰᱮ ᱧᱩ ᱵᱩᱞ ᱠᱟᱛᱮ ᱮᱠᱟᱞ ᱜᱮ ᱟᱞᱚᱵᱤᱱ ᱦᱤᱡᱩᱜᱼᱟ᱾ ᱵᱟᱝᱠᱷᱟᱱ ᱟᱹᱞᱤᱧ ᱠᱷᱚᱱᱟᱜ ᱵᱟᱹᱲᱤᱡ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ, ᱩᱭᱦᱟᱹᱨ ᱠᱟᱛᱮ ᱫᱚᱦᱚ ᱠᱟᱜ ᱵᱤᱱ᱾ ᱴᱷᱤᱠ ᱜᱮᱭᱟ ᱵᱟ, ᱦᱚᱯᱚᱱ ᱮᱨᱟᱢ ᱛᱟᱠᱚ ᱫᱚ ᱟᱯᱮ ᱜᱮ ᱫᱚᱦᱚ ᱠᱚᱯᱮ, ᱟᱹᱞᱤᱧ ᱫᱚᱞᱤᱧ ᱥᱮᱱᱚᱜ᱾ ᱵᱟᱵᱟ ᱩᱱᱟᱹᱜ ᱢᱟᱨᱟᱝ ᱢᱟᱨᱟᱝ ᱠᱟᱛᱷᱟᱭ ᱨᱚᱲ ᱠᱮᱜᱼᱟ, ᱢᱮᱱ ᱢᱮᱥᱮ ᱚᱠᱟ ᱞᱟᱡᱟᱣ ᱛᱤᱧ ᱪᱟᱞᱟᱜᱼᱟ ᱱᱤᱛᱚᱜ ᱱᱟᱹᱭᱦᱟᱹᱨ? ᱟᱢ ᱫᱚ ᱚᱸᱰᱮ ᱛᱚᱜᱚᱡ ᱠᱟᱛᱮ ᱥᱮᱱᱚᱜ ᱢᱮᱥᱮ, ᱚᱠᱚᱭ ᱵᱟᱭ ᱢᱮᱛᱟᱦᱟᱢᱟ᱾ ᱮ ᱜᱳ, ᱤᱧ ᱱᱤᱡᱮ ᱛᱮᱫᱚ ᱵᱟᱹᱧ ᱧᱩ ᱞᱮᱜᱼᱟ, ᱟᱯᱮ ᱵᱟᱹᱵᱩ ᱛᱮᱜᱮ ᱠᱚ ᱡᱚᱵᱚᱨ ᱠᱤᱫᱤᱧᱟ, ᱚᱱᱟᱛᱤᱧ ᱧᱩ ᱠᱮᱜᱼᱟ᱾ ᱥᱚᱡᱷᱮ ᱥᱚᱡᱷᱮ ᱢᱤᱫ ᱠᱟᱛᱷᱟᱧ ᱞᱟᱹᱭᱟᱢ ᱠᱟᱱᱟ ᱜᱳ, ᱱᱟᱹᱭᱦᱟᱹᱨ ᱪᱟᱞᱟᱜ ᱫᱚ ᱮᱠᱟᱞ ᱜᱮ ᱟᱞᱚᱢ ᱢᱚᱱᱮᱭᱟ᱾ ᱵᱟᱝᱠᱷᱟᱱ ᱤᱧ ᱠᱷᱚᱱ ᱨᱟᱹᱜᱤᱭᱟᱱ ᱫᱚ ᱚᱠᱚᱭ ᱦᱚᱸ ᱵᱟᱢ ᱧᱮᱞ ᱟᱠᱟᱫ ᱠᱚᱣᱟ᱾ ᱰᱟᱺᱜᱩᱣᱟᱹ ᱨᱮᱫᱚ ᱛᱤᱱᱟᱹᱜ ᱢᱟᱨᱟᱝ ᱢᱟᱨᱟᱝ ᱠᱟᱛᱷᱟᱢ ᱨᱚᱲᱮᱫ ᱛᱟᱦᱮᱱᱟ, ᱱᱤᱛᱚᱜ ᱫᱚᱢ ᱦᱤᱲᱤᱧ ᱠᱮᱜᱼᱟ᱾ ᱩᱱ ᱫᱚᱢ ᱢᱮᱱᱮᱫ ᱛᱟᱦᱮᱱᱟ ᱟᱢ ᱞᱟᱹᱜᱤᱫ ᱛᱤᱧ ᱦᱟᱱᱠᱟᱭᱟ ᱱᱟᱝᱠᱟᱭᱟ᱾ ᱥᱟᱹᱨᱤᱧ ᱢᱮᱛᱟᱢ ᱠᱟᱱᱟ ᱰᱩᱜᱤ, ᱟᱢ ᱫᱚ ᱟᱹᱰᱤ ᱛᱮᱫ ᱜᱤᱧ ᱜᱚᱨᱚᱡᱟᱢᱟ᱾ ᱫᱤᱢ ᱥᱮ, ᱩᱱᱟᱹᱜ ᱮᱲᱮ ᱠᱟᱛᱷᱟ ᱟᱞᱚᱢ ᱨᱚᱲᱟ᱾ ᱥᱟᱹᱨᱤᱧ ᱢᱮᱛᱟᱢ ᱠᱟᱱᱟ ᱰᱩᱜᱤ, ᱟᱢ ᱢᱚᱡᱟᱠ ᱜᱮᱢ ᱵᱩᱡᱷᱟᱹᱣᱮᱫᱼᱟ ᱥᱮ ᱪᱮᱫ? ᱦᱮᱸ ᱛᱚ, ᱢᱮᱱ ᱢᱮᱥᱮ, ᱤᱧ ᱞᱟᱹᱜᱤᱫ ᱮᱢ ᱪᱤᱠᱟᱹ ᱫᱟᱲᱮᱭᱟᱜᱼᱟ? ᱡᱟᱦᱟᱱᱟᱜ ᱫᱚ ᱵᱟᱹᱧ ᱪᱤᱠᱟᱹ ᱫᱟᱲᱮᱭᱟᱜ ᱨᱮᱦᱚᱸ, ᱢᱮᱱᱠᱷᱟᱱ ᱟᱢᱟᱜ ᱡᱟᱦᱟᱸ ᱟᱥᱟ ᱛᱟᱦᱮᱱᱟ, ᱚᱱᱟ ᱤᱧᱤᱧ ᱯᱩᱨᱩᱱ ᱛᱟᱢᱟ᱾ ᱟᱢᱟᱜ ᱢᱮᱫ ᱠᱷᱚᱱ ᱢᱮᱫ ᱫᱟᱜ ᱵᱟᱹᱧ ᱡᱚᱨᱚᱭ ᱦᱚᱪᱚ ᱛᱟᱢᱟ᱾ ᱱᱚᱣᱟ ᱟᱢ ᱠᱮ ᱠᱟᱛᱷᱟᱧ ᱮᱢᱟᱢ ᱠᱟᱱᱟ᱾ ᱥᱟᱹᱨᱤ ᱥᱮ? ᱦᱳᱭ, ᱟᱢ ᱱᱚᱣᱟ ᱠᱟᱛᱷᱟ ᱠᱚ ᱚᱞ ᱠᱟᱛᱮ ᱦᱚᱸᱢ ᱫᱚᱦᱚ ᱫᱟᱲᱮᱭᱟᱜᱼᱟ᱾ ᱤᱧ ᱟᱢ ᱠᱮ ᱛᱤᱥ ᱦᱚᱸ ᱵᱟᱝ ᱤᱧ ᱮᱴᱟᱜ ᱢᱮᱭᱟ᱾ ᱠᱟᱛᱷᱟᱧ ᱮᱢᱟᱢ ᱠᱟᱱᱟ᱾ ᱤᱧᱟᱹᱜ ᱠᱟᱛᱷᱟ ᱨᱮ ᱠᱟᱹᱴᱤᱡ ᱜᱟᱱ ᱵᱷᱚᱨᱥᱟ ᱠᱩᱲᱟᱹᱣ ᱢᱮ᱾ ᱳ ᱵᱟᱵᱟ ᱜᱳ, ᱩᱱᱟᱹᱜ ᱜᱚᱨᱚᱡᱽ ᱫᱩᱞᱟᱹᱲ! ᱪᱮᱞᱮ ᱜᱳ, ᱚᱱᱟ ᱠᱟᱛᱷᱟ ᱠᱚᱫᱚᱢ ᱦᱤᱲᱤᱧ ᱠᱮᱜᱼᱟ? ᱟᱹᱰᱤ ᱢᱟᱨᱟᱝ ᱜᱚᱧ ᱵᱷᱩᱞ ᱟᱠᱟᱫᱼᱟ, ᱤᱠᱟᱹ ᱠᱟᱹᱧ ᱢᱮ᱾ ᱟᱨ ᱛᱤᱥ ᱦᱚᱸ ᱱᱚᱝᱠᱟ ᱵᱷᱩᱞ ᱵᱟᱹᱧ ᱠᱟᱹᱢᱤᱭᱟ, ᱠᱟᱛᱷᱟᱧ ᱮᱢᱟᱢ ᱠᱟᱱᱟ᱾ ᱦᱮᱸ ᱛᱚ, ᱫᱩ ᱜᱚ, ᱞᱩᱜᱽᱲᱤ ᱠᱚ ᱥᱟᱢᱵᱟᱣ ᱢᱮ, ᱜᱟᱯᱟ ᱥᱮᱛᱟᱜ ᱨᱮᱜᱮ ᱱᱟᱹᱭᱦᱟᱹᱨ ᱵᱚᱱ ᱪᱟᱞᱟᱜᱼᱟ᱾ ᱵᱟᱝᱟ, ᱟᱢ ᱫᱚ ᱵᱟᱝ ᱥᱮᱱᱚᱜ ᱦᱩᱭᱩᱜᱼᱟ, ᱟᱹᱞᱤᱧ ᱫᱚᱞᱤᱧ ᱥᱮᱱ ᱫᱟᱲᱮᱭᱟᱜᱼᱟ᱾ ᱵᱟᱝᱟ ᱜᱚ, ᱤᱧ ᱦᱚᱧ ᱪᱟᱞᱟᱜᱼᱟ᱾ ᱚᱸᱰᱮ ᱟᱨᱦᱚᱸ ᱟᱢ ᱧᱩ ᱚᱵᱚᱨ ᱞᱟᱹᱜᱤᱫ ᱮᱢ ᱥᱮᱱᱚᱜᱼᱟ? ᱵᱟᱝᱟ ᱜᱚ, ᱵᱟᱹᱧ ᱧᱩᱭᱟ, ᱥᱟᱹᱨᱤᱧ ᱢᱮᱛᱟᱢ ᱠᱟᱱᱟ᱾ ᱟᱥᱟᱭᱮᱫᱼᱟ ᱵᱚᱱ ᱯᱟᱞᱮᱫ ᱵᱷᱤᱰᱤᱭᱳ ᱵᱚᱱ ᱠᱩᱥᱤᱭᱟᱜᱼᱟ᱾ ᱡᱩᱫᱤ ᱵᱚᱱ ᱠᱩᱥᱤᱭᱟᱜ ᱠᱷᱟᱱ ᱞᱟᱭᱤᱠ ᱢᱟ, ᱥᱮᱭᱟᱨ ᱢᱟ, ᱠᱚᱢᱮᱱᱴ ᱢᱟ ᱟᱨ ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱱᱤᱭᱟᱹ ᱵᱷᱤᱰᱤᱭᱳ ᱨᱮᱫᱚ ᱤᱱᱠᱟᱹ ᱜᱮ᱾ ᱥᱟᱱᱟᱢ ᱠᱚ ᱡᱚᱦᱟᱨ᱾